ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱚᱫᱟ ᱨᱮ ᱱᱚᱣᱟ ᱯᱟᱹᱨᱥᱤ ᱡᱤᱛᱠᱟᱹᱨ ᱢᱟᱦᱟ ᱦᱤᱞᱳᱜ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱯᱟᱦᱴᱟ ᱥᱮᱫ ᱠᱷᱚᱱ ᱢᱤᱫ ᱨᱟᱞᱤ ᱦᱩᱭ ᱞᱮᱱᱟ᱾ ᱟᱨ ᱢᱤᱫ ᱨᱟᱞᱤ ᱦᱩᱭ ᱠᱟᱛᱮᱫ ᱥᱚᱵ ᱠᱚᱞᱮᱠᱴᱚᱨ ᱠᱮ ᱢᱤᱫ ᱫᱟᱹᱵᱤ ᱥᱟᱠᱟᱢ ᱠᱚ ᱮᱢ ᱪᱟᱞᱟᱫᱮ ᱛᱟᱦᱮᱸ ᱫᱚ᱾ ᱚᱱᱟ ᱨᱟᱞᱤ ᱫᱚ ᱛᱩᱢᱫᱟᱹᱜ ᱴᱟᱢᱟᱠ ᱟᱛᱮᱫ ᱜᱚᱴᱟ ᱵᱟᱨᱤᱯᱚᱫᱟᱭ ᱫᱩᱞᱠᱟᱹᱣ ᱩᱛᱟᱹᱨ ᱞᱮᱜᱼᱟ᱾ ᱟᱠᱚᱣᱟᱜ ᱫᱟᱹᱵᱤ ᱥᱟᱠᱟᱢ ᱨᱮ ᱛᱟᱦᱮᱸ ᱠᱟᱱᱟ ᱫᱚ ᱥᱟᱱᱛᱟᱲᱤ ᱞᱮᱝᱜᱩᱭᱮᱡᱽ ᱳᱰᱤᱥᱟ ᱨᱮᱱᱟᱜ ᱢᱟᱭᱱᱚᱨᱤᱴᱤ ᱥᱴᱮᱴᱟᱥ ᱮ ᱧᱟᱢ ᱢᱟ ᱢᱮᱱᱛᱮ, ᱥᱟᱶᱛᱮ ᱡᱮᱛᱮ ᱤᱭᱩᱱᱤᱵᱷᱟᱨᱥᱤᱴᱤ ᱨᱮ ᱟᱨ ᱵᱟᱝᱢᱟ ᱡᱮᱛᱮ ᱠᱚᱞᱮᱡᱽ ᱨᱮ ᱥᱟᱱᱛᱟᱲᱤ ᱠᱚ ᱞᱟᱹᱜᱤᱫ ᱚᱱᱟᱨᱥ ᱛᱟᱦᱮᱱ ᱢᱟ ᱢᱮᱱᱛᱮ᱾ ᱟᱨᱦᱚᱸ ᱱᱚᱝᱠᱟ ᱜᱮ ᱟᱭᱢᱟ ᱜᱟᱱ ᱫᱟᱹᱵᱤ ᱛᱟᱦᱮᱸ ᱠᱟᱱᱟ᱾ ᱟᱨᱦᱚᱸ ᱱᱚᱣᱟ ᱠᱚ ᱢᱮᱱ ᱦᱚᱪᱚ ᱞᱮᱫᱼᱟ ᱫᱚ, ᱳᱰᱤᱥᱟ ᱥᱚᱨᱠᱟᱨ ᱡᱩᱫᱤ ᱟᱠᱚᱣᱟᱜ ᱫᱟᱹᱵᱤ ᱵᱟᱝ ᱮ ᱟᱸᱡᱚᱢᱟ, ᱢᱮᱱᱠᱷᱟᱱ ᱦᱤᱡᱩᱜ ᱠᱟᱱ ᱥᱚᱢᱚᱭ ᱨᱮ ᱯᱩᱨᱟᱹ ᱛᱩᱢᱫᱟᱹᱜ ᱴᱟᱢᱟᱠ ᱮᱱᱮᱡ ᱥᱮᱨᱮᱧ ᱠᱟᱛᱮᱫ ᱢᱟᱦᱟ ᱨᱟᱞᱤ ᱠᱚ ᱚᱰᱚᱠᱟ ᱢᱮᱱᱛᱮ ᱠᱚ ᱢᱮᱱ ᱦᱚᱪᱚ ᱞᱮᱫᱼᱟ᱾ ᱟᱨ ᱱᱚᱣᱟ ᱨᱟᱞᱤ ᱵᱷᱤᱛᱤᱨ ᱨᱮᱫᱚ ᱵᱤᱥᱛᱤ ᱛᱮ ᱵᱤᱥᱛᱤ ᱯᱟᱹᱴᱷᱩᱣᱟᱹ ᱜᱤᱫᱽᱨᱟᱹ ᱠᱚᱜᱮ ᱠᱚ ᱧᱮᱞ ᱧᱟᱢ ᱞᱮᱱᱟ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞᱟ᱾ ᱥᱤᱛᱟᱢ ᱯᱚᱨ ᱥᱤᱛᱟᱢ᱾ ᱡᱟᱹᱛᱤ ᱛᱟᱢ, ᱫᱷᱚᱨᱚᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱡᱚᱦᱟᱨ ᱜᱮ, ᱤᱧᱟᱹᱜ ᱧᱩᱛᱩᱢ ᱫᱚ ᱢᱟᱹᱱ ᱟᱱᱯᱟ ᱠᱤᱥᱠᱩ᱾ ᱛᱮᱦᱮᱧ ᱯᱟᱹᱨᱥᱤ ᱢᱟᱦᱟ ᱠᱟᱱᱟ ᱱᱤᱡ, ᱵᱷᱟᱥᱟ ᱫᱤᱵᱚᱥ ᱡᱟᱦᱟᱸ ᱵᱚᱱ ᱢᱮᱱᱮᱫᱼᱟ ᱱᱤᱡ, ᱚᱱᱟ ᱤᱫᱤ ᱠᱟᱛᱮᱫ ᱢᱤᱪᱷᱤᱞ ᱢᱤᱫᱴᱟᱝ ᱫᱚᱦᱚ ᱟᱠᱟᱱ ᱛᱟᱦᱮᱸᱫ᱾ ᱠᱤᱪᱷᱩ ᱟᱭᱢᱟ ᱜᱚᱴᱟᱝ ᱫᱟᱹᱵᱤ ᱯᱚᱛᱨᱚ ᱫᱚᱦᱚ ᱟᱠᱟᱱ ᱛᱟᱦᱮᱸᱫ, ᱥᱚᱵ ᱠᱚᱞᱮᱠᱴᱚᱨ ᱫᱟᱨᱟᱭ ᱛᱮ ᱪᱤᱯ ᱢᱤᱱᱤᱥᱴᱟᱨ ᱴᱷᱮᱱ ᱫᱟᱠᱷᱚᱞᱚᱜ᱾ ᱫᱟᱹᱵᱤ ᱥᱟᱠᱟᱢ ᱫᱚ ᱟᱵᱚ ᱛᱟᱦᱮᱸ ᱞᱮᱱᱟ ᱱᱤᱡ ᱟᱭᱢᱟ ᱜᱚᱴᱟᱝ ᱜᱮ᱾ ᱟᱫᱚ ᱚᱱᱠᱟ ᱫᱚ ᱦᱟᱸᱜ ᱟᱵᱚ ᱢᱮᱱ ᱫᱚ ᱧᱮᱞᱚᱜ ᱠᱟᱱᱟ ᱱᱤᱡ ᱟᱵᱚ ᱢᱟᱭᱱᱚᱨᱤᱴᱤ ᱞᱮᱝᱜᱩᱭᱮᱡᱽ ᱧᱟᱢ ᱢᱟᱭ, ᱟᱨ ᱟᱵᱚ ᱡᱟᱦᱟᱸ ᱠᱮᱡᱤ ᱴᱩ ᱯᱤᱡᱤ ᱫᱷᱟᱹᱨᱤᱡ ᱥᱟᱱᱛᱟᱲᱤ ᱛᱮ ᱯᱟᱲᱦᱟᱣ ᱪᱟᱹᱞᱩᱜ ᱢᱟ, ᱟᱨ ᱚᱱᱠᱟ ᱜᱮ ᱟᱹᱰᱤᱜᱟᱱ ᱟᱭᱢᱟ ᱜᱚᱴᱟᱝ ᱛᱟᱦᱮᱸ ᱞᱮᱱᱟ ᱱᱤᱡ᱾ ᱟᱞᱮᱭᱟᱜ ᱱᱚᱣᱟ ᱢᱤᱪᱷᱤᱞ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱟᱞᱮ ᱢᱤᱪᱷᱤᱞ ᱫᱟᱨᱟᱭ ᱛᱮ ᱦᱚᱲ ᱞᱮ ᱪᱤᱨᱜᱟᱹᱞ ᱠᱚᱣᱟ, ᱟᱨ ᱪᱤᱨᱜᱟᱹᱞ ᱥᱟᱶᱛᱮ ᱟᱞᱮ ᱪᱤᱯ ᱢᱤᱱᱤᱥᱴᱟᱨ ᱮ ᱵᱟᱲᱟᱭ ᱢᱟ ᱡᱮ ᱟᱹᱫᱤᱵᱟᱹᱥᱤ ᱠᱚ ᱪᱤᱨᱜᱟᱹᱞ ᱟᱠᱟᱱᱟ ᱟᱨ ᱟᱠᱚ ᱱᱚᱣᱟ ᱰᱤᱢᱟᱱᱰ ᱠᱷᱟᱹᱛᱤᱨ ᱱᱚᱣᱟ ᱦᱟᱸᱜ ᱠᱚ ᱠᱷᱚᱡᱚᱜ ᱠᱟᱱᱟ ᱱᱤᱡ ᱟᱨ ᱠᱚ ᱱᱮᱦᱚᱨᱚᱜ ᱠᱟᱱᱟ᱾ ᱚᱱᱟ ᱟᱞᱮ ᱪᱤᱯ ᱢᱤᱱᱤᱥᱴᱟᱨ ᱪᱮᱫ ᱞᱮᱠᱟ ᱨᱮᱞᱮ ᱥᱟᱸᱫᱮᱥ ᱞᱮ ᱥᱮᱴᱮᱨᱟᱭᱟ, ᱚᱱᱟ ᱠᱷᱟᱹᱛᱤᱨ ᱟᱞᱮ ᱢᱤᱪᱷᱤᱞ ᱞᱮ ᱫᱚᱦᱚ ᱟᱠᱟᱫ ᱛᱟᱦᱮᱸᱫ᱾ ᱢᱤᱱᱚᱛᱤ ᱵᱟᱥᱠᱮ, ᱟᱨ ᱛᱮᱦᱮᱧ ᱫᱚ ᱱᱚᱣᱟ ᱵᱷᱚᱸᱡᱽ ᱫᱤᱥᱚᱢ ᱨᱮ ᱰᱤᱥᱮᱢᱵᱚᱨ 22 ᱛᱟᱹᱨᱤᱠᱷ ᱛᱮᱦᱮᱧ ᱫᱚ ᱯᱟᱹᱨᱥᱤ ᱢᱟᱦᱟ ᱠᱟᱱᱟ᱾ ᱚᱱᱟ ᱤᱫᱤ ᱠᱟᱛᱮ ᱠᱤᱪᱷᱤ ᱜᱟᱱ ᱫᱟᱹᱵᱤ ᱛᱟᱦᱮᱸ ᱠᱟᱱᱟ ᱯᱟᱹᱴᱷᱩᱣᱟᱹ ᱠᱚᱣᱟᱜ ᱡᱮ ᱟᱞᱮ ᱱᱚᱣᱟ ᱱᱚᱣᱟ ᱫᱟᱹᱵᱤ ᱯᱩᱨᱚᱱ ᱛᱟᱞᱮ ᱢᱮ, ᱡᱮᱢᱛᱤ ᱡᱚᱛᱚ ᱠᱚᱞᱮᱡᱽ ᱨᱮ ᱡᱟᱦᱟᱸ ᱛᱤᱱᱟᱹᱜ ᱰᱤᱜᱽᱨᱤ ᱠᱚᱞᱮᱡᱽ ᱢᱮᱱᱟᱜᱼᱟ, ᱡᱚᱛᱚ ᱠᱚᱞᱮᱡᱽ ᱨᱮ ᱥᱟᱱᱛᱟᱲᱤ ᱚᱱᱟᱨᱥ ᱠᱷᱩᱞᱟᱹᱜ ᱢᱟ᱾ ᱥᱟᱶᱛᱮ ᱟᱞᱮ ᱡᱚ ᱱᱤᱛᱚᱜ ᱟᱞᱮᱭᱟᱜ ᱥᱚᱢᱟᱡᱽ ᱨᱮ, ᱢᱮᱱᱫᱚ ᱟᱵᱚᱣᱟᱜ ᱥᱚᱢᱟᱡᱽ ᱨᱮ ᱡᱟᱦᱟᱸ ᱠᱤ ᱟᱹᱰᱤ ᱟᱭᱢᱟ ᱡᱤᱱᱤᱥ ᱠᱟᱛᱷᱟ ᱢᱮᱱᱟᱜᱼᱟ, ᱡᱟᱦᱟᱸ ᱠᱤ ᱟᱵᱚᱣᱟᱜ ᱯᱩᱨᱚᱱ ᱜᱮ ᱵᱟᱝ ᱯᱩᱨᱚᱱ ᱟᱠᱟᱱᱟ, ᱚᱱᱟ ᱠᱚ ᱫᱟᱹᱵᱤ ᱤᱫᱤ ᱠᱟᱛᱮ ᱛᱮᱦᱮᱧ ᱫᱚ ᱟᱭᱢᱟ ᱠᱚᱞᱮᱡᱽ ᱨᱤᱱ ᱯᱟᱹᱴᱷᱩᱣᱟᱹ ᱠᱚ ᱢᱮᱥᱟ ᱠᱟᱛᱮ ᱢᱤᱫᱴᱟᱝ ᱢᱤᱪᱷᱤᱞ ᱞᱮ ᱫᱚᱦᱚ ᱞᱮᱜᱼᱟ, ᱡᱟᱦᱟᱸ ᱠᱤ ᱚᱱᱟ ᱢᱤᱪᱷᱤᱞ ᱛᱟᱞᱮ ᱫᱟᱹᱵᱤ ᱯᱩᱨᱚᱱᱚᱜ ᱠᱷᱟᱹᱛᱤᱨ᱾ ᱟᱨ ᱛᱮᱦᱮᱧ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱡᱚ ᱯᱟᱹᱪᱷᱞᱟᱹ ᱨᱮᱠᱚ ᱮᱱᱮᱡ ᱠᱟᱱᱟ, ᱚᱱᱟ ᱠᱷᱟᱹᱛᱤᱨ ᱛᱮᱜᱮ ᱠᱚ ᱮᱱᱮᱡ ᱠᱟᱱᱟ᱾ ᱡᱩᱫᱤ ᱱᱚᱣᱟ ᱠᱚ ᱫᱟᱹᱵᱤ ᱟᱞᱮᱭᱟᱜ ᱵᱟᱭ ᱯᱩᱨᱚᱱᱚᱜᱼᱟ, ᱮᱱᱠᱷᱟᱱ ᱥᱤᱧ ᱧᱤᱫᱟᱹ ᱱᱚᱝᱠᱟ ᱛᱩᱢᱫᱟᱜ ᱴᱟᱢᱟᱠ ᱟᱨ ᱥᱟᱸᱜᱮ ᱠᱚᱲᱟ ᱠᱩᱲᱤ ᱡᱟᱨᱣᱟ ᱠᱟᱛᱮ ᱱᱚᱝᱠᱟ ᱜᱮᱞᱮ ᱮᱱᱮᱡᱼᱟ᱾ ᱡᱩᱫᱤ ᱫᱟᱹᱵᱤ ᱛᱮᱦᱮᱧ ᱡᱟᱦᱟᱸ ᱞᱮ ᱮᱢᱮᱜᱼᱟ ᱱᱟᱦᱟᱜ, ᱡᱩᱫᱤ ᱟᱡ ᱯᱩᱨᱟᱹᱣᱮᱫ ᱛᱟᱞᱮᱭᱟ, ᱮᱱᱠᱷᱟᱱ ᱫᱚ ᱱᱟᱦᱟᱜ ᱟᱞᱮ ᱫᱚ 2003 ᱨᱮ ᱥᱤᱠᱨᱤᱛᱤ ᱫᱚ ᱧᱟᱢ ᱞᱮᱜᱼᱟ, ᱰᱤᱥᱮᱢᱵᱚᱨ 22 ᱨᱮ᱾ ᱚᱱᱟ ᱤᱫᱤ ᱠᱟᱛᱮ ᱜᱮ ᱛᱮᱦᱮᱧ ᱫᱷᱟᱹᱵᱤᱡ ᱛᱮᱦᱚᱸ ᱱᱚᱝᱠᱟ ᱪᱟᱹᱞᱩ ᱢᱮᱱᱟᱜ ᱜᱮᱭᱟ᱾ ᱫᱚᱥᱟᱨ ᱱᱤᱭᱩᱡᱽ ᱞᱮᱠᱟᱛᱮ ᱛᱟᱦᱮᱱ ᱠᱟᱱᱟ, ᱳᱰᱤᱥᱟ ᱯᱚᱱᱚᱛ ᱡᱟᱡᱽᱯᱩᱨ ᱦᱚᱱᱚᱛ ᱨᱮᱱᱟᱝ ᱵᱤᱳ ᱟᱥᱮᱠᱟ ᱦᱚᱛᱮᱡ ᱛᱮ ᱯᱟᱹᱨᱥᱤ ᱡᱤᱛᱠᱟᱹᱨ ᱢᱟᱦᱟ ᱢᱟᱱᱟᱣ ᱦᱩᱭ ᱥᱟᱹᱛ ᱮᱱᱟ᱾ ᱢᱮᱱᱠᱷᱟᱱ ᱡᱟᱡᱽᱯᱩᱨ ᱦᱚᱱᱚᱛ ᱨᱮ ᱟᱞᱟᱜᱽ ᱫᱷᱚᱨᱚᱱ ᱨᱮᱱᱟᱜ ᱯᱟᱹᱨᱥᱤ ᱢᱟᱦᱟ ᱢᱟᱱᱟᱣ ᱧᱮᱞ ᱧᱟᱢ ᱞᱮᱱᱟ᱾ ᱡᱟᱡᱽᱯᱩᱨ ᱟᱥᱮᱠᱟ ᱨᱤᱱ ᱯᱨᱮᱥᱤᱰᱮᱱᱴ ᱨᱚᱢᱮᱥ ᱪᱚᱸᱫᱽᱨᱚ ᱢᱩᱨᱢᱩ ᱥᱟᱶᱛᱮ ᱥᱟᱱᱟᱢ ᱠᱟᱹᱢᱤᱭᱟᱹ ᱠᱩᱢᱩᱴ ᱠᱚᱣᱟᱜ ᱠᱩᱨᱩᱢᱩᱴᱩ ᱛᱮ ᱛᱮᱦᱮᱧ ᱢᱟᱱᱟᱣ ᱦᱩᱭ ᱞᱮᱱᱟ᱾ ᱟᱨ ᱱᱚᱣᱟ ᱢᱟᱱᱟᱣ ᱢᱟᱦᱟ ᱨᱮ ᱟᱨ ᱵᱟᱝᱢᱟ ᱯᱟᱹᱨᱥᱤ ᱡᱤᱛᱠᱟᱹᱨ ᱢᱟᱦᱟ ᱨᱮ ᱯᱮᱭᱟ ᱚᱞ ᱤᱛᱩᱱ ᱟᱥᱲᱟ ᱦᱚᱸᱠᱚ ᱮᱛᱚᱦᱚᱵ ᱠᱮᱫᱟ, ᱡᱟᱦᱟᱸ ᱫᱚ ᱵᱟᱵᱟ ᱛᱤᱞᱠᱟᱹ ᱚᱞ ᱤᱛᱩᱱ ᱟᱥᱲᱟ ᱰᱷᱤᱝᱠᱤᱥᱟᱲ ᱟᱨ ᱵᱤᱫᱩ ᱪᱟᱸᱫᱟᱱ ᱚᱞ ᱤᱛᱩᱱ ᱟᱥᱲᱟ ᱵᱟᱨᱚᱵᱟᱝᱠᱤ ᱱᱚᱰᱤᱭᱟ ᱵᱷᱚᱸᱜᱟ ᱟᱨ ᱯᱟᱹᱨᱥᱤ ᱥᱤᱧ ᱪᱟᱸᱫᱚ ᱚᱞ ᱤᱛᱩᱱ ᱟᱥᱲᱟ ᱠᱷᱩᱱᱴᱨᱤ ᱥᱟᱨᱱᱟᱜᱟᱲ ᱠᱚᱞᱤᱝᱜᱚᱱᱚᱜᱚᱨ᱾ ᱟᱨᱦᱚᱸ ᱥᱟᱶᱛᱮ ᱯᱨᱮᱥᱤᱰᱮᱱᱴ ᱥᱨᱤ ᱨᱚᱢᱮᱥ ᱢᱩᱨᱢᱩ ᱜᱚᱢᱠᱮ ᱛᱤᱠᱤᱱ ᱠᱤᱱ ᱢᱮᱱ ᱟᱠᱟᱫ ᱫᱚ, ᱦᱤᱡᱩᱜ ᱠᱟᱱ ᱥᱚᱢᱚᱭ ᱨᱮ ᱟᱨᱦᱚᱸ 15 ᱜᱚᱴᱟᱝ ᱚᱞ ᱤᱛᱩᱱ ᱟᱥᱲᱟ ᱞᱮ ᱠᱷᱩᱞᱟᱹᱭᱟ ᱡᱟᱡᱽᱯᱩᱨ ᱦᱚᱱᱚᱛ ᱨᱮ ᱢᱮᱱᱛᱮ ᱠᱤᱱ ᱞᱟᱹᱭ ᱦᱚᱪᱚ ᱟᱠᱟᱫᱼᱟ᱾ ᱟᱨᱦᱚᱸ ᱥᱟᱶᱛᱮ ᱚᱱᱟ ᱯᱟᱹᱨᱥᱤ ᱡᱤᱛᱠᱟᱹᱨ ᱢᱟᱦᱟ ᱦᱤᱞᱳᱜ ᱜᱮ 131 ᱜᱤᱫᱽᱨᱟᱹ ᱠᱚ ᱮᱰᱢᱤᱥᱚᱱ ᱟᱠᱟᱫᱼᱟ᱾ ᱫᱚᱥᱟᱨ ᱠᱷᱚᱵᱚᱨ ᱞᱮᱠᱟᱛᱮ ᱛᱟᱦᱮᱱ ᱠᱟᱱᱟ ᱵᱮᱝᱜᱚᱞ ᱯᱚᱱᱚᱛ ᱢᱟᱞᱫᱟ ᱦᱚᱱᱚᱛ ᱠᱷᱚᱱ, ᱡᱟᱦᱟᱸ ᱫᱚ ᱨᱟᱹᱭᱞᱟᱹᱯᱟᱲ ᱨᱮᱱᱟᱝ ᱥᱟᱱᱛᱟᱲ ᱤᱭᱩᱱᱤᱵᱷᱟᱨᱥᱤᱴᱤ ᱠᱮᱢᱯᱟᱥ ᱵᱷᱤᱛᱤᱨ ᱠᱷᱚᱱ᱾ ᱚᱱᱟ ᱠᱮᱢᱯᱟᱥ ᱵᱷᱤᱛᱤᱨ ᱨᱮᱦᱚᱸ ᱦᱟᱥᱟ ᱵᱷᱟᱥᱟ ᱡᱤᱛᱠᱟᱹᱨ ᱢᱟᱦᱟ ᱠᱚ ᱢᱟᱱᱟᱣ ᱦᱩᱭ ᱥᱟᱹᱛ ᱟᱠᱟᱫᱟ᱾ ᱚᱸᱰᱮ ᱥᱮᱴᱮᱨ ᱠᱚ ᱛᱟᱦᱮᱸ ᱠᱟᱱᱟ ᱡᱳᱥᱮᱯᱷ ᱢᱟᱨᱟᱱᱰᱤ, ᱜᱚᱰᱢᱟᱞ ᱢᱩᱨᱢᱩ, ᱢᱟᱡᱟᱞ ᱦᱟᱸᱥᱫᱟᱜ ᱥᱟᱶᱛᱮ ᱟᱭᱢᱟ ᱜᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞᱟ᱾ ᱜᱩᱨᱩ ᱜᱚᱢᱠᱮ ᱨᱚᱦᱚᱭ ᱫᱟᱨᱮ ᱥᱟᱠᱟᱢ ᱫᱟᱫᱟ ᱥᱟᱜᱮᱱᱮ, ᱜᱩᱨᱩ ᱜᱚᱢᱠᱮ ᱨᱚᱦᱚᱭ ᱫᱟᱨᱮ ᱥᱟᱠᱟᱢ ᱫᱟᱫᱟ ᱥᱟᱜᱮᱱᱮ, ᱠᱩᱦᱩ ᱟᱨ ᱠᱩᱭᱞᱤ ᱪᱮᱬᱮ ᱨᱚᱫᱚᱭ ᱟᱬᱜᱚᱱ ᱠᱮᱱ, ᱠᱩᱦᱩ ᱟᱨ ᱠᱩᱭᱞᱤ ᱪᱮᱬᱮ ᱨᱚᱫᱚᱭ ᱟᱬᱜᱚᱱ ᱠᱮᱱ᱾ ᱥᱟᱠᱟᱢ ᱫᱟᱫᱟ ᱥᱟᱜᱮᱱᱮᱱ, ᱯᱷᱩᱴᱩ ᱵᱟᱦᱟ ᱵᱟᱦᱟᱭᱮᱱ, ᱥᱟᱠᱟᱢ ᱫᱟᱫᱟ ᱥᱟᱜᱮᱱᱮᱱ, ᱯᱷᱩᱴᱩ ᱵᱟᱦᱟ ᱵᱟᱦᱟᱭᱮᱱ, ᱦᱤᱥᱤᱫ ᱦᱤᱥᱤᱫ ᱦᱚᱭᱛᱮ ᱫᱟᱫᱟ ᱥᱚᱫᱚᱜ ᱚᱴᱟᱝᱮᱱ᱾ ᱢᱟ ᱥᱟᱱᱟᱢ ᱠᱚᱜᱮ ᱡᱚᱦᱟᱨ᱾ ᱟᱹᱞᱤᱧᱟᱜ ᱩᱯᱨᱩᱢ ᱫᱚ ᱡᱳᱥᱮᱯᱷ ᱢᱟᱨᱰᱤ ᱜᱚᱢᱠᱮ, ᱱᱚᱣᱟ ᱥᱟᱱᱛᱟᱲ ᱡᱮᱜᱮᱛ ᱵᱤᱨᱫᱟᱹᱜᱟᱲ ᱪᱟᱸᱜᱟ ᱨᱮᱱ ᱢᱟᱪᱮᱫ ᱜᱚᱢᱠᱮ ᱠᱟᱱᱟᱞᱤᱧ᱾ ᱛᱚ, ᱛᱤᱦᱤᱧ ᱦᱟᱥᱟ ᱵᱷᱟᱥᱟ ᱡᱤᱛᱠᱟᱹᱨ ᱢᱟᱦᱟ ᱨᱮ ᱫᱤᱥᱚᱢ ᱡᱟᱠᱟᱛ ᱨᱮᱱ ᱥᱟᱶᱛᱮ ᱱᱚᱣᱟ ᱤᱛᱩᱱ ᱟᱥᱲᱟ ᱨᱮᱱ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ ᱞᱤᱧ ᱪᱟᱞ ᱟᱯᱮ ᱠᱟᱱᱟ᱾